ᱦᱮᱞᱳ, ᱦᱟᱭ, ᱥᱟᱱᱟᱢ ᱠᱚ ᱡᱚᱦᱟᱨ᱾ ᱤᱧ ᱫᱚ ᱤᱧ ᱜᱮ ᱵᱤᱡᱩ ᱵᱞᱚᱜ ᱯᱟᱥᱴᱟ ᱠᱷᱚᱱᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱢᱟᱢᱚ ᱛᱟᱞᱮ ᱟᱞᱮ ᱥᱚᱨᱚᱛ ᱴᱷᱟᱹᱠᱩᱨᱢᱩᱸᱰᱟ ᱨᱳᱰ ᱞᱮ ᱚᱰᱚᱠ ᱟᱠᱟᱱᱟ ᱢᱤᱫᱴᱟᱝ ᱠᱟᱹᱢᱤ ᱨᱮ᱾ ᱟᱨ ᱛᱮᱦᱮᱧ ᱫᱚ ᱚᱸᱰᱮ ᱪᱟᱞᱟᱣ ᱦᱩᱭᱩᱜ ᱠᱟᱱᱟ᱾ ᱟᱨ ᱪᱮᱫ ᱠᱟᱹᱢᱤ ᱨᱮᱞᱮ ᱪᱟᱞᱟᱜ ᱠᱟᱱᱟ, ᱟᱯᱮ ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱯᱮ, ᱤᱧ ᱞᱟᱹᱭ ᱟᱯᱮᱭᱟᱹᱧ᱾ ᱥᱮᱴᱮᱨ ᱞᱮᱱ ᱜᱮᱞᱮ, ᱟᱯᱮ ᱦᱚᱸᱯᱮ ᱴᱷᱤᱠᱟᱹ ᱜᱚᱫᱟ᱾ ᱢᱟ ᱛᱚᱵᱮ, ᱱᱚᱸᱰᱮ ᱜᱮ ᱛᱮᱦᱮᱧ᱾ ᱚᱰᱚᱠ ᱠᱟᱱᱟᱞᱮ ᱱᱤᱛᱚᱜ ᱫᱚ ᱯᱮ ᱦᱚᱲ ᱚᱲᱟᱜ ᱠᱷᱚᱱ, ᱟᱨ ᱢᱤᱫᱴᱟᱝ ᱥᱠᱩᱴᱤ ᱛᱮᱞᱮ ᱚᱰᱚᱠ ᱮᱱᱟ᱾ ᱤᱧ ᱡᱟᱦᱟᱸ ᱛᱤᱥ ᱜᱤᱧ ᱩᱰᱩᱠᱚᱜᱼᱟ ᱥᱮ ᱱᱚᱣᱟ ᱫᱚᱠᱠᱷᱤᱱ ᱢᱚᱦᱰᱟ ᱯᱟᱦᱴᱟ, ᱟᱫᱚ ᱱᱤᱦᱟᱹᱛᱤ ᱱᱚᱣᱟ ᱥᱤᱢᱲᱤᱯᱟᱲ ᱨᱮᱱᱟᱜ ᱞᱟᱛᱟᱨ ᱫᱤᱥᱚᱢ ᱫᱚ ᱧᱮᱞ ᱦᱚᱪᱚ ᱜᱮ ᱥᱟᱱᱟᱧᱟ ᱟᱯᱮ ᱠᱚ, ᱟᱨ ᱤᱧ ᱦᱚᱸᱧ ᱠᱩᱥᱤᱭᱟᱜ ᱜᱮᱭᱟ᱾ ᱟᱨ ᱱᱚᱣᱟ ᱵᱩᱨᱩ ᱫᱚ, ᱱᱚᱣᱟ ᱥᱤᱢᱲᱤᱯᱟᱲ ᱫᱚ ᱯᱚᱰᱟᱰᱤᱦᱟᱹ ᱨᱮᱧᱡᱚᱨ ᱚᱯᱷᱤᱥ ᱨᱮ ᱦᱩᱭᱩᱜᱼᱟ᱾ ᱱᱚᱣᱟ ᱫᱚ ᱩᱱᱤᱭᱟᱜ ᱰᱤᱯᱟᱨᱴᱢᱮᱱᱴ ᱨᱮ ᱪᱟᱞᱟᱜ ᱠᱟᱱᱟ ᱱᱚᱣᱟ ᱫᱚ᱾ ᱱᱤᱛᱚᱜ ᱟᱞᱮ ᱯᱚᱰᱟᱰᱤᱦᱟᱹ ᱪᱷᱚᱠ ᱨᱮᱞᱮ ᱥᱮᱴᱮᱨᱮᱱᱟ᱾ ᱱᱚᱣᱟ ᱫᱚ JS ᱡᱟᱢᱰᱤᱦᱟ ᱦᱚᱸᱠᱚ ᱞᱟᱹᱭᱟ, ᱡᱚᱭᱚᱱᱛᱤ ᱯᱚᱴᱟ ᱥᱟᱢᱤᱞ ᱡᱟᱢᱩᱰᱤᱦᱟ᱾ ᱟᱨ ᱱᱚᱣᱟ ᱥᱩᱨ ᱨᱮᱜᱮ ᱢᱟᱪᱷᱚ ᱠᱟନ୍ଦᱚᱲᱟ ᱢᱮᱱᱟᱜ ᱟᱹᱱᱤᱡ, ᱥᱚᱢᱤ ᱵᱨᱩᱠᱷᱤ ᱦᱚᱸ ᱢᱮᱱᱟᱜ ᱟᱹᱱᱤᱡ, ᱠᱟᱲᱚ ᱰᱮᱢ ᱦᱚᱸ ᱢᱮᱱᱟᱜ ᱟᱹᱱᱤᱡ᱾ ᱟᱨ ᱱᱚᱰᱮ ᱠᱷᱚᱱ ᱫᱚ ᱱᱚᱣᱟ ᱤᱧᱟᱹᱜ ᱯᱟᱹᱪᱷᱞᱟᱹ ᱥᱮᱱ ᱡᱟᱦᱟᱸ ᱦᱚᱨ ᱪᱟᱞᱟᱣᱮᱱᱟ, ᱱᱚᱰᱮ ᱠᱷᱚᱱ ᱫᱚ ᱢᱟᱪᱷᱚ ᱠᱟନ୍ଦᱚᱲᱟ ᱥᱩᱨᱩᱜᱼᱟ, 2 ᱠᱤᱞᱳᱢᱤᱴᱟᱨ᱾ ᱟᱨ ᱚᱱᱟ ᱠᱷᱚᱱ ᱥᱩᱨᱩᱜᱼᱟ ᱚᱱᱟ ᱯᱟᱥᱴᱟ ᱨᱮᱜᱮ ᱥᱚᱢᱤ ᱵᱨᱩᱠᱷᱤᱭᱚ, ᱟᱨ ᱚᱱᱟ ᱥᱚᱢᱤ ᱵᱨᱩᱠᱷᱤᱭᱚ ᱞᱟᱛᱟᱨ ᱨᱮᱜᱮ ᱠᱟᱲᱚ ᱰᱮᱢ ᱢᱮᱱᱟᱜ ᱟᱹᱱᱤᱡ᱾ ᱟᱯᱮ ᱡᱟᱦᱟᱸ ᱛᱤᱥᱚᱜ ᱱᱚᱰᱮ ᱯᱮ ᱦᱤᱡᱩᱜᱼᱟ, ᱯᱚᱰᱟᱰᱤᱦᱟ ᱪᱷᱚᱠᱚ ᱩᱫᱽᱲᱟᱹ ᱠᱷᱚᱱ 15 ᱠᱤᱞᱳᱢᱤᱴᱟᱨ, ᱱᱚᱰᱮ ᱠᱷᱚᱱ ᱢᱟᱪᱷᱚ ᱠᱟନ୍ଦᱚᱲᱟ, ᱥᱚᱢᱤ ᱵᱨᱩᱠᱷᱤᱭᱚ ᱟᱨ ᱠᱟᱲᱚ ᱰᱮᱢ ᱦᱚᱸᱯᱮ ᱧᱮᱞ ᱫᱟᱲᱮᱭᱟᱜᱼᱟ᱾ ᱱᱚᱣᱟ ᱫᱚ ᱯᱚᱰᱟᱰᱤᱦᱟ ᱪᱷᱚᱠᱚ ᱨᱮᱱᱟᱜ ᱮᱱᱴᱟᱨ ᱵᱷᱤᱭᱩ ᱠᱟᱱᱟ᱾ ᱱᱚᱰᱮ ᱫᱚ ᱟᱢᱵᱮᱫᱠᱚᱨ ᱪᱷᱚᱠᱚ ᱦᱚᱸᱠᱚ ᱞᱟᱹᱭ ᱜᱮᱭᱟ ᱠᱚ, ᱟᱢᱵᱮᱫᱠᱚᱨᱟᱜ ᱥᱴᱮᱪᱩ᱾ ᱱᱚᱣᱟ ᱫᱚ ᱦᱩᱭᱩᱜ ᱠᱟᱱᱟ JS ᱡᱟᱢᱰᱤᱦᱟ ᱜᱨᱟᱢ ᱯᱚᱧᱪᱟᱭᱮᱛ᱾ ᱱᱚᱣᱟ ᱞᱳᱠᱮᱥᱚᱱ ᱨᱮ ᱢᱤᱫᱴᱟᱝ ᱥᱟᱱᱛᱟᱲᱤ ᱟᱞᱵᱟᱢ ᱥᱩᱴ ᱦᱩᱭ ᱞᱮᱱᱟ᱾ ᱟᱞᱵᱟᱢ ᱧᱩᱛᱩᱢ ᱫᱚ ᱦᱩᱭᱩᱜ ᱠᱟᱱᱟ ᱵᱟᱹᱭ ᱵᱟᱹᱭ ᱛᱮ ᱢᱚᱱᱮᱨᱮᱢ ᱵᱟᱥᱟᱭᱮᱱᱟ᱾ ᱟᱞᱮ ᱯᱷᱟᱭᱱᱟᱞᱤ ᱢᱟᱢᱚ ᱛᱟᱞᱮ ᱯᱩᱨᱟᱹ ᱥᱚᱢᱤ ᱵᱨᱩᱠᱷᱤᱭᱚ ᱞᱳᱠᱮᱥᱚᱱ ᱞᱮ ᱥᱮᱴᱮᱨᱮᱱᱟ ᱱᱚᱣᱟ ᱴᱷᱟᱶ ᱨᱮ᱾ ᱟᱨ ᱤᱧᱟᱹᱜ ᱯᱟᱹᱪᱷᱞᱟᱹ ᱥᱮᱫ ᱨᱮ ᱧᱮᱞ ᱧᱟᱢᱮᱫ ᱜᱮᱭᱟ ᱯᱮ, ᱱᱚᱜᱼᱚᱭ ᱛᱟᱨᱟ, ᱱᱚᱣᱟ ᱥᱚᱢᱤ ᱵᱨᱩᱠᱷᱤᱭᱚ ᱠᱟᱱᱟ᱾ ᱵᱮᱥ ᱫᱷᱟᱨᱟᱧ ᱫᱮᱠᱷᱟᱣ ᱟᱯᱮ ᱠᱟᱱᱟ ᱚᱱᱟ ᱡᱟᱭᱜᱟ᱾ ᱱᱚᱣᱟ ᱫᱚ ᱦᱩᱭᱩᱜ ᱠᱟᱱᱟ ᱥᱚᱢᱤ ᱵᱨᱩᱠᱷᱤᱭᱚ᱾ ᱱᱚᱣᱟ ᱜᱮ ᱥᱚᱢᱤ ᱵᱨᱩᱠᱷᱤᱭᱚ ᱠᱚ ᱞᱟᱹᱭᱟ᱾ ᱱᱚᱜᱼᱚ ᱱᱚᱝᱠᱟᱛᱮ ᱦᱚᱨ ᱢᱮᱱᱟᱜᱼᱟ᱾ ᱟᱨ ᱢᱟᱲᱟᱝ ᱨᱮᱫᱚ ᱜᱮᱴ ᱢᱮᱱᱟᱜᱼᱟ, ᱜᱮᱴ ᱦᱚᱸᱧ ᱫᱮᱠᱷᱟᱣ ᱟᱯᱮᱭᱟ ᱱᱟᱦᱟᱜ᱾ ᱟᱨ ᱚᱱᱟ ᱜᱮᱴ ᱥᱮᱫ ᱞᱮᱠᱟᱛᱮ ᱪᱟᱞᱟᱣ ᱞᱮᱱᱠᱷᱟᱱ ᱫᱚ ᱚᱱᱟ ᱥᱩᱨᱮᱢ ᱥᱮᱴᱮᱨ ᱫᱟᱲᱮᱭᱟᱜᱼᱟ ᱟᱨ ᱪᱚᱴᱮᱢ ᱫᱮᱡᱚᱜᱼᱟ᱾ ᱚᱸᱰᱮ ᱠᱷᱚᱱ ᱜᱮ ᱠᱟᱲᱚ ᱰᱮᱢ ᱨᱮᱱᱟᱜ ᱵᱷᱤᱭᱩ ᱟᱹᱰᱤ ᱱᱟᱯᱟᱭ ᱧᱮᱞᱚᱜᱼᱟ᱾ ᱪᱚᱞᱚᱧ ᱫᱮᱠᱷᱟᱣ ᱟᱯᱮ ᱠᱟᱱᱟ ᱚᱸᱰᱮᱱᱟᱜ ᱜᱮᱴ᱾ ᱱᱚᱣᱟ ᱥᱚᱢᱤ ᱵᱨᱤᱠᱠᱷᱚ ᱫᱚ ᱠᱩᱥᱚᱵᱷᱚᱫᱨᱟ ᱜᱟᱰᱟ ᱢᱩᱸᱰᱩ ᱟᱲᱮ ᱥᱩᱨ ᱨᱮ ᱢᱮᱱᱟᱜ ᱟᱹᱱᱤᱡ ᱟᱨ ᱠᱟᱲᱚ ᱰᱮᱢ ᱪᱮᱛᱟᱱ ᱨᱮ ᱢᱮᱱᱟᱜ ᱟᱹᱱᱤᱡ᱾ ᱱᱚᱰᱮ ᱫᱚ ᱟᱹᱰᱤᱜᱟᱱ ᱦᱚᱲ ᱠᱚ ᱦᱤᱡᱩᱜ ᱜᱮᱭᱟ ᱠᱚ ᱧᱮᱧᱮᱞ ᱞᱟᱹᱜᱤᱫ᱾ ᱱᱤᱛᱚᱜ ᱱᱚᱣᱟ ᱡᱟᱦᱟᱸ ᱜᱟᱰᱟ ᱧᱮᱞᱚᱜ ᱠᱟᱱᱟ, ᱱᱚᱣᱟ ᱫᱚᱠᱚ ᱢᱮᱛᱟᱜᱼᱟ ᱠᱩᱥᱚᱵᱷᱚᱫᱨᱟ ᱜᱟᱰᱟ ᱥᱮ ᱢᱩᱸᱰᱩ ᱢᱮᱱᱛᱮ᱾ ᱱᱚᱣᱟ ᱫᱚ ᱢᱟᱪᱷᱚ ᱠᱷᱟᱸᱫᱽᱲᱟ ᱥᱮᱱ ᱠᱷᱚᱱ ᱞᱤᱸᱜᱤ ᱦᱮᱡ ᱟᱠᱟᱱᱟ ᱡᱷᱟᱨᱱᱟ ᱞᱮᱠᱟ᱾ ᱢᱟᱪᱷᱚ ᱠᱷᱟᱸᱫᱽᱲᱟ ᱟᱨ ᱱᱚᱣᱟ ᱠᱩᱥᱚᱵᱷᱚᱫᱨᱟ ᱜᱟᱰᱟ ᱨᱮᱱᱟᱜ ᱡᱷᱟᱨᱱᱟ ᱫᱟᱜ ᱛᱮᱜᱮ ᱱᱚᱣᱟ ᱠᱟᱲᱚ ᱰᱮᱢ ᱫᱚ ᱱᱚᱰᱮ ᱵᱮᱱᱟᱣ ᱦᱩᱭ ᱟᱠᱟᱱᱟ᱾ ᱱᱚᱣᱟ ᱮᱱᱴᱟᱭᱟᱨ ᱥᱚᱢᱤ ᱵᱨᱤᱠᱠᱷᱚ ᱵᱷᱤᱭᱩ ᱧᱮᱞ ᱞᱟᱹᱜᱤᱫ ᱛᱮ ᱫᱤᱥᱚᱢ ᱫᱤᱥᱚᱢ ᱠᱷᱚᱱ, ᱩᱲᱤᱥᱥᱟ ᱵᱟᱦᱨᱮ ᱠᱷᱚᱱ, ᱢᱚᱭᱩᱨᱵᱷᱚᱸᱡᱽ ᱵᱟᱦᱟᱨ ᱠᱷᱚᱱ ᱠᱚ ᱦᱤᱡᱩᱜ ᱜᱮᱭᱟ ᱧᱮᱧᱮᱞ ᱞᱟᱹᱜᱤᱫ᱾ ᱱᱚᱰᱮ ᱫᱚ ᱢᱚᱦᱟᱵᱷᱟᱨᱚᱛ ᱨᱮᱱᱟᱜ ᱠᱟᱹᱦᱱᱤ ᱢᱮᱱᱟᱜᱼᱟ᱾ ᱱᱤᱛᱚᱜ ᱟᱞᱮ ᱥᱚᱨᱚᱛ ᱞᱮ ᱪᱟᱞᱟᱜᱼᱟ ᱱᱚᱣᱟ ᱨᱳᱰ ᱛᱮ᱾ ᱱᱚᱣᱟ ᱫᱚ ᱥᱟᱬᱫᱤ ᱨᱳᱰ ᱠᱟᱱᱟ᱾ ᱱᱤᱛᱚᱜ ᱱᱚᱣᱟ 4.5 ᱠᱤᱞᱳᱢᱤᱴᱟᱨ ᱥᱟᱬᱫᱤ ᱵᱩᱨᱩ ᱵᱷᱤᱛᱨᱤ ᱛᱮᱞᱮ ᱪᱟᱞᱟᱜᱼᱟ, ᱵᱩᱨᱩ ᱵᱷᱤᱛᱨᱤ ᱛᱮ᱾ ᱟᱨ ᱫᱮᱞᱟ ᱵᱚᱱ ᱱᱚᱣᱟ ᱵᱩᱨᱩ ᱵᱷᱤᱛᱨᱤ ᱨᱮᱱᱟᱜ ᱜᱚᱢᱦᱮᱲ ᱟᱨ ᱚᱱᱟ ᱦᱟᱹᱨᱭᱟᱹᱲ ᱵᱚᱱ ᱧᱮᱞᱟ᱾ ᱱᱚᱣᱟ ᱵᱤᱨ ᱵᱷᱤᱛᱨᱤ ᱫᱚ ᱟᱞᱮ ᱞᱮ ᱵᱚᱞᱚᱭᱮᱱ ᱠᱷᱚᱱ ᱢᱩᱪᱟᱹᱫ ᱫᱷᱟᱹᱵᱤᱡ ᱛᱮ 4.5 ᱠᱤᱞᱳᱢᱤᱴᱟᱨ ᱡᱤᱞᱤᱧ ᱦᱩᱭᱩᱜ ᱟᱹᱱᱤᱡ᱾ ᱱᱚᱣᱟ ᱵᱤᱨ ᱛᱟᱞᱟ ᱨᱮᱫᱚ ᱟᱹᱰᱤᱜᱟᱱ ᱡᱤᱵᱽᱼᱡᱤᱭᱟᱹᱞᱤ ᱦᱚᱸᱠᱚ ᱯᱟᱨᱚᱢᱚᱜ ᱜᱮᱭᱟ, ᱢᱮᱱᱫᱚ ᱥᱤᱞᱤᱯ ᱠᱚ, ᱥᱩᱠᱨᱤ ᱠᱚ, ᱦᱟᱹᱛᱤ ᱠᱚᱦᱚᱸ ᱱᱚᱝᱠᱟᱛᱮ ᱟᱠᱚᱣᱟᱜ ᱯᱟᱨᱚᱢ ᱦᱚᱨ ᱢᱮᱱᱟᱜ ᱜᱮᱭᱟ᱾ ᱟᱹᱰᱤ ᱥᱟᱵᱫᱷᱟᱱ ᱛᱮ ᱱᱚᱣᱟ ᱵᱤᱨ ᱛᱟᱞᱟᱛᱮ ᱯᱟᱨᱚᱢ ᱦᱩᱭᱩᱜ ᱜᱮᱭᱟ᱾ ᱚᱱᱟᱛᱮ ᱱᱚᱣᱟ ᱵᱤᱨ ᱛᱟᱞᱟᱛᱮ ᱯᱟᱨᱚᱢ ᱫᱚ ᱟᱹᱰᱤᱜᱟᱱ ᱜᱮ ᱵᱚᱛᱚᱨ ᱵᱩᱡᱷᱟᱹᱜᱼᱟ᱾ ᱟᱞᱮ ᱱᱤᱛᱚᱜ ᱠᱚᱯᱛᱤᱯᱚᱫᱟ ᱥᱚᱨᱚᱛ ᱪᱷᱚᱠᱚ ᱨᱮᱞᱮ ᱥᱮᱴᱮᱨᱮᱱᱟ, ᱢᱮᱱᱫᱚ ᱥᱟᱬᱫᱤ ᱪᱷᱚᱠᱚ ᱨᱮ᱾ ᱵᱚᱥ ᱡᱟᱦᱟᱸ ᱥᱮᱱ ᱪᱟᱞᱟᱣᱮᱱᱟ, ᱱᱚᱛᱮ ᱫᱚ ᱦᱩᱭᱩᱜ ᱠᱟᱱᱟ ᱥᱚᱨᱚᱛ ᱨᱳᱰ ᱠᱟᱱᱟ, ᱟᱨ ᱵᱚᱥ ᱡᱟᱦᱟᱸ ᱥᱮᱱ ᱠᱷᱚᱱ ᱦᱮᱡ ᱮᱱᱟ, ᱱᱚᱛᱮ ᱫᱚ ᱦᱩᱭᱩᱜ ᱠᱟᱱᱟ ᱠᱚᱯᱛᱤᱯᱚᱫᱟ ᱨᱳᱰ, ᱟᱨ ᱟᱞᱮ ᱫᱚᱞᱮ ᱦᱮᱡ ᱮᱱᱟ ᱱᱚᱣᱟ ᱥᱟᱬᱫᱤ ᱨᱳᱰ᱾ ᱱᱚᱣᱟ ᱫᱤᱥᱚᱢ ᱡᱟᱦᱟᱸ ᱥᱮᱱ ᱜᱮᱢ ᱠᱚᱭᱚᱜᱟ, ᱠᱷᱟᱹᱞᱤ ᱢᱟᱛᱠᱚᱢ ᱫᱟᱨᱮ ᱨᱮᱱᱟᱜ ᱵᱤᱨ ᱜᱮᱢ ᱧᱮᱞ ᱧᱟᱢᱟ᱾ ᱱᱤᱛᱚᱜ ᱟᱞᱮ ᱱᱚᱣᱟ ᱫᱚ ᱜᱟᱭᱯᱟᱲᱤ ᱪᱷᱚᱠᱚ ᱞᱮ ᱥᱮᱴᱮᱨ ᱟᱠᱟᱱᱟ᱾ ᱟᱨ ᱱᱚᱣᱟ ᱫᱚ ᱜᱟᱭᱯᱟᱲᱤ ᱪᱷᱚᱠᱚ ᱠᱟᱱᱟ᱾ ᱱᱚᱣᱟ ᱮᱨᱤᱭᱟ ᱯᱩᱨᱟᱹ ᱜᱚᱴᱟ ᱢᱟᱛᱠᱚᱢ ᱰᱟᱹᱦᱤ ᱮᱨᱤᱭᱟ ᱠᱟᱱᱟ᱾ ᱟᱨ ᱠᱚᱯᱛᱤᱯᱚᱫᱟ ᱨᱳᱰ ᱛᱮ ᱱᱚᱣᱟ ᱪᱷᱚᱠᱚ ᱥᱚᱨᱚᱛ ᱫᱚ ᱱᱚᱝᱠᱟ ᱛᱮᱢ ᱪᱟᱞᱟᱜᱼᱟ ᱥᱤᱫᱷᱟᱹ, ᱱᱚᱛᱮ ᱫᱚ ᱥᱚᱨᱚᱛ᱾ ᱟᱨ ᱱᱚᱸᱰᱮ ᱠᱷᱚᱱ ᱱᱚᱱᱛᱮ ᱫᱚ ᱥᱩᱱᱟᱹᱭ ᱰᱮᱢ, ᱡᱟᱦᱟᱸ ᱠᱚᱯᱛᱤᱯᱚᱫᱟ ᱵᱞᱚᱠ ᱨᱮ ᱦᱤᱡᱩᱜᱼᱟ, ᱱᱚᱣᱟ ᱦᱚᱨ ᱛᱮᱫᱚ ᱥᱤᱫᱷᱟᱹ ᱥᱩᱱᱟᱹᱭ ᱰᱮᱢ ᱮᱢ ᱪᱟᱞᱟᱜᱼᱟ᱾ ᱞᱟᱹᱭ ᱟᱯᱮ ᱠᱟᱱᱟ ᱟᱞᱮ ᱪᱮᱫ ᱠᱟᱹᱢᱤ ᱨᱮᱞᱮ ᱦᱮᱡ ᱟᱠᱟᱱᱟ, ᱡᱚᱛᱚ ᱦᱚᱲ ᱱᱤᱛᱚᱜ ᱤᱧ ᱵᱩᱡᱷᱟᱹᱣ ᱦᱚᱪᱚ ᱯᱮᱭᱟ᱾ ᱟᱨ ᱚᱠᱚᱭ ᱠᱚ ᱡᱩᱫᱤ ᱱᱚᱣᱟ ᱡᱤᱱᱤᱥ ᱦᱚᱸ ᱫᱚᱨᱠᱟᱨ ᱛᱟᱯᱮ, ᱠᱤ ᱟᱯᱮ ᱯᱮ ᱠᱷᱚᱡᱽ ᱠᱟᱱᱟ, ᱮᱱᱠᱷᱟᱱ ᱞᱟᱛᱟᱨ ᱨᱮ ᱱᱚᱢᱵᱚᱨ, ᱠᱚᱱᱴᱟᱠᱴ ᱱᱚᱢᱵᱚᱨ ᱩᱰᱩᱠᱚᱜ ᱠᱟᱱᱟ, ᱱᱚᱣᱟ ᱱᱚᱢᱵᱚᱨ ᱛᱮᱯᱮ ᱠᱚᱱᱴᱟᱠᱴ ᱫᱟᱲᱮᱭᱟᱜᱼᱟ᱾ ᱟᱹᱞᱤᱧ ᱥᱟᱞᱟᱜ ᱛᱮ ᱡᱟᱦᱟᱸᱭ ᱫᱟᱫᱟ ᱦᱚᱲ ᱢᱤᱫᱴᱟᱝ ᱦᱮᱡ ᱞᱮᱱᱟ, ᱩᱱᱤ ᱫᱚ ᱱᱚᱣᱟ ᱯᱷᱳᱱᱯᱮ ᱥᱠᱮᱱᱟᱨ, QR code ᱟᱨ ᱥᱯᱤᱠᱟᱨ ᱰᱤᱥᱴᱨᱤᱵᱤᱭᱩᱴᱚᱨ ᱞᱮᱠᱟ ᱦᱚᱸᱭ ᱠᱟᱹᱢᱤ ᱜᱮᱭᱟ᱾ ᱱᱩᱭ ᱫᱚ ᱫᱚᱠᱟᱱ ᱫᱚᱠᱟᱱ ᱱᱚᱣᱟ ᱯᱷᱳᱱᱯᱮ ᱨᱮᱱᱟᱜ ᱥᱯᱤᱠᱟᱨ ᱟᱨ ᱚᱱᱟ QR ᱠᱳᱰᱮ ᱡᱚᱜᱟᱣ ᱟᱠᱚ ᱜᱮᱭᱟ᱾ ᱟᱫᱚ ᱡᱟᱦᱟᱸᱭ ᱠᱚ ᱱᱚᱣᱟ ᱟᱯᱮ ᱫᱚᱨᱠᱟᱨ ᱛᱟᱯᱮ, ᱱᱚᱣᱟ ᱟᱠᱷᱚ ᱯᱟᱠᱷᱚ ᱨᱤᱱ ᱡᱟᱦᱟᱸᱭ ᱜᱮ ᱟᱰᱮ ᱯᱟᱥᱮ ᱨᱮ ᱢᱮᱱᱟᱜ ᱯᱮᱭᱟ, ᱟᱞᱮ ᱥᱟᱞᱟᱜ ᱯᱮ ᱠᱚᱱᱴᱟᱠᱴ ᱫᱟᱲᱮᱭᱟᱜᱼᱟ, ᱡᱟᱦᱟᱸ ᱱᱚᱢᱵᱚᱨ ᱞᱟᱛᱟᱨ ᱨᱮ ᱮᱢ ᱟᱠᱟᱱᱟ᱾ ᱱᱩᱭ ᱫᱚ ᱫᱚᱠᱟᱱ ᱫᱚᱠᱟᱱᱮ ᱟᱹᱜᱩ ᱥᱮᱴᱮᱨ ᱦᱚᱴᱚ ᱟᱯᱮᱭᱟ᱾ ᱟᱫᱚ ᱱᱚᱰᱮ ᱛᱮᱦᱮᱧ ᱱᱩᱭ ᱫᱚᱠᱟᱱ ᱨᱮ ᱮᱢᱟᱫ ᱫᱮᱭᱟᱞᱮ ᱢᱤᱫᱴᱟᱝ QR code ᱥᱟᱶᱛᱮ ᱢᱤᱫᱴᱟᱝ ᱥᱯᱤᱠᱟᱨ᱾ ᱱᱤᱛᱚᱜ ᱫᱚ ᱟᱞᱮ ᱥᱚᱨᱚᱛ ᱢᱚᱦᱰᱟ ᱞᱮ ᱞᱟᱦᱟᱭᱮᱱᱟ ᱱᱚᱣᱟ ᱨᱳᱰ ᱛᱮ᱾ ᱱᱤᱱᱟᱹᱝ ᱪᱮᱦᱨᱟ ᱨᱳᱰ, ᱱᱟᱣᱟ ᱨᱳᱰ ᱥᱟᱶᱛᱮ ᱢᱟᱛᱠᱚᱢ ᱰᱟᱹᱦᱤ, ᱥᱟᱨᱡᱚᱢ ᱵᱤᱨ ᱨᱮᱱᱟᱜ ᱜᱚᱢᱦᱮᱲ ᱨᱮᱭᱟᱲ ᱦᱚᱭ ᱦᱤᱸᱥᱤᱫ᱾ ᱵᱟᱹᱭ ᱵᱟᱹᱭ ᱛᱮᱞᱮ ᱥᱮᱴᱮᱨ ᱠᱮᱜᱼᱟ ᱱᱚᱣᱟ ᱫᱚ ᱥᱚᱨᱚᱛ ᱦᱟᱭ ᱥᱠᱩᱞ, ᱡᱟᱦᱟᱸ 1958 ᱢᱚᱥᱤᱦᱟ ᱨᱮ ᱛᱮᱭᱟᱨ ᱞᱮᱱᱟ᱾ ᱱᱚᱰᱮ ᱜᱮ ᱢᱟᱢᱚ ᱛᱟᱹᱠᱤᱱ ᱫᱚᱠᱤᱱ ᱚᱞᱚᱜ ᱛᱟᱦᱮᱸᱫ ᱢᱮᱱᱛᱮ ᱤᱧ ᱵᱟᱲᱟᱭ ᱛᱟᱦᱮᱸᱫ᱾ ᱯᱩᱭᱞᱩ ᱥᱠᱩᱞ ᱱᱚᱣᱟ ᱜᱮ ᱛᱟᱦᱮᱸ ᱞᱮᱱᱟ ᱩᱱ ᱥᱚᱢᱚᱭ ᱨᱮ᱾ ᱱᱚᱣᱟ ᱡᱟᱨᱟᱞ ᱡᱟᱨᱟᱞ ᱥᱤᱛᱩᱝ ᱨᱮ ᱟᱞᱮ ᱱᱤᱛᱚᱜ ᱞᱮ ᱥᱮᱴᱮᱨᱮᱱᱟ ᱥᱚᱨᱚᱛ ᱵᱮᱝᱠ ᱪᱷᱚᱠᱚ᱾ ᱚᱠᱚᱭ ᱠᱚᱯᱮ ᱴᱷᱤᱠᱟᱹ ᱟᱠᱟᱫ ᱜᱮᱭᱟ ᱱᱚᱰᱮᱱᱟᱜ ᱴᱷᱟᱶ, ᱱᱚᱣᱟ ᱞᱳᱠᱮᱥᱚᱱ ᱱᱚᱜᱼᱚᱭ ᱫᱟᱜ ᱴᱟᱝᱠᱤ ᱢᱮᱱᱟᱜᱼᱟ ᱛᱟᱭᱚᱢ ᱥᱮᱫ ᱨᱮ᱾ ᱟᱨ ᱱᱚᱣᱟ ᱛᱟᱭᱚᱢ ᱥᱮᱫ ᱨᱮᱜᱮ ᱰᱷᱟᱹᱵᱩᱞ ᱮᱱᱮᱡ ᱠᱚ ᱦᱩᱭᱩᱜ ᱟᱹᱱᱤᱡ, ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱡᱟᱱᱟᱢ ᱢᱟᱦᱟ ᱥᱮ ᱱᱚᱣᱟ ᱯᱷᱩᱨᱜᱟᱹᱞ ᱢᱟᱦᱟ ᱨᱮ, ᱱᱚᱣᱟ ᱯᱟᱹᱨᱥᱤ ᱡᱤᱛᱠᱟᱹᱨ ᱢᱟᱦᱟ ᱨᱮ ᱯᱟᱞᱮᱱ, ᱵᱟᱹᱧ ᱴᱷᱤᱠᱟᱹᱭᱮᱫᱟ᱾ ᱱᱚᱰᱮ ᱠᱷᱚᱱ 3ᱨᱮ ᱠᱟᱹᱢᱤ ᱪᱟᱵᱟᱜ ᱠᱟᱱᱟ, ᱤᱱᱟᱹ ᱯᱚᱨᱮ ᱪᱟᱞᱟᱣ ᱦᱩᱭᱩᱜᱼᱟ ᱴᱷᱟᱹᱠᱩᱨᱢᱩᱸᱰᱟ᱾ ᱟᱨ ᱴᱷᱟᱹᱠᱩᱨᱢᱩᱸᱰᱟ ᱫᱚ ᱱᱚᱰᱮ ᱜᱷᱟᱹᱴᱤ, ᱱᱚᱰᱮ ᱵᱩᱨᱩ ᱢᱮᱱᱟᱜ ᱟᱹᱱᱤᱡ, ᱱᱚᱣᱟ ᱜᱷᱟᱹᱴᱤ ᱯᱟᱨᱚᱢ ᱞᱮᱱᱠᱷᱟᱱ ᱜᱮ ᱴᱷᱟᱹᱠᱩᱨᱢᱩᱱᱰᱟ ᱥᱮᱴᱮᱨᱚᱜᱼᱟ᱾ ᱱᱚᱰᱮ ᱠᱷᱚᱱ ᱡᱳᱥᱤᱯᱩᱨ ᱫᱷᱟᱹᱵᱤᱡ ᱜᱮ ᱥᱤᱢᱲᱤᱯᱟᱲ ᱫᱚ᱾ ᱤᱧ ᱫᱚ ᱱᱤᱛᱚᱜ ᱥᱤᱢᱲᱤᱯᱟᱲ ᱨᱮᱱᱟᱜ ᱱᱚᱣᱟ ᱢᱩᱪᱟᱹᱫ ᱨᱤᱧ ᱦᱮᱡ ᱟᱠᱟᱱᱟ, ᱫᱚᱠᱠᱷᱤᱱ ᱯᱟᱥᱴᱟ ᱨᱮ᱾ ᱟᱨ ᱴᱷᱤᱠ ᱜᱮᱭᱟ, ᱪᱚᱞᱚ ᱵᱚᱱ ᱧᱮᱞ ᱞᱮᱜᱮ ᱟᱨ ᱛᱤᱱᱟᱹᱜ ᱡᱷᱟᱹᱞ ᱪᱟᱞᱟᱣ ᱦᱩᱭᱩᱜ ᱠᱟᱱᱟ᱾ ᱥᱚᱨᱚᱛ ᱢᱟᱨᱠᱮᱴ ᱨᱮ ᱫᱟᱬᱟ ᱫᱟᱬᱟ ᱛᱮ ᱤᱧᱟᱹᱜ ᱱᱚᱡᱚᱨ ᱱᱚᱣᱟ ᱯᱟᱹᱪᱤᱨ ᱪᱮᱛᱟᱱ ᱨᱮ ᱦᱮᱡ ᱮᱱᱟ, ᱡᱟᱦᱟᱸ ᱨᱮ ᱚᱞ ᱟᱠᱟᱱᱟ ᱥᱚᱨᱚᱛ ᱵᱞᱚᱠ ᱟᱢᱨᱚᱫᱟ᱾ ᱱᱚᱣᱟ ᱫᱚ ᱦᱩᱭᱩᱜ ᱠᱟᱱᱟ ᱥᱚᱨᱚᱛ ᱜᱨᱟᱢ ᱯᱚᱧᱪᱟᱭᱮᱛ ᱠᱟᱨᱡᱟᱞᱚᱭ ᱠᱟᱱᱟ, ᱚᱯᱷᱤᱥ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱢᱚᱱᱳᱨᱚᱢᱟ ᱥᱤᱞᱯᱚ ᱛᱟᱞᱤᱢ ᱠᱮᱱᱫᱨᱚ, ᱟᱨ ᱱᱚᱣᱟ ᱫᱚ ᱦᱩᱭᱩᱜ ᱠᱟᱱᱟ ᱥᱟᱥᱛᱷᱚ ᱠᱮᱱᱫᱨᱚ ᱦᱚᱥᱯᱤᱴᱟᱞ, ᱟᱨ ᱱᱚᱣᱟ ᱫᱚ ᱮᱨᱤᱭᱟ ᱦᱩᱭᱩᱜ ᱠᱟᱱᱟ ᱯᱩᱨᱟᱹ ᱥᱚᱨᱚᱛ ᱢᱟᱨᱠᱮᱴ ᱮᱨᱤᱭᱟ᱾ ᱟᱨ ᱡᱚᱡᱚᱢ ᱫᱷᱟᱨᱮ ᱨᱮᱫᱚ ᱢᱟᱨᱠᱮᱴ ᱢᱮᱱᱟᱜᱼᱟ ᱟᱹᱱᱤᱡ᱾ ᱡᱟᱦᱟᱸ ᱡᱟᱦᱟᱸ ᱦᱚᱲᱟᱜ ᱞᱟᱹᱠᱛᱤ ᱡᱷᱚᱛᱚ ᱞᱮᱠᱟᱱ ᱡᱤᱱᱤᱥ ᱜᱮ ᱢᱮᱱᱟᱜᱼᱟ ᱱᱚᱰᱮ᱾ ᱠᱚᱞᱮᱡᱽ ᱦᱚᱸ ᱢᱮᱱᱟᱜᱼᱟ ᱟᱹᱱᱤᱡ᱾ ᱟᱨ ᱱᱚᱣᱟ ᱥᱩᱨ ᱨᱮ ᱛᱷᱟᱱᱟ ᱦᱚᱸ ᱢᱤᱫᱴᱟᱝ ᱢᱮᱱᱟᱜᱼᱟ ᱟᱹᱱᱤᱡ᱾ ᱢᱟᱲᱟᱝ ᱨᱮ ᱢᱮᱱᱟᱜᱼᱟ ᱟᱹᱱᱤᱡ ᱥᱚᱨᱚᱛ ᱛᱷᱟᱱᱟ, ᱱᱚᱜᱼᱚᱭ ᱧᱮᱞ ᱧᱟᱢᱚᱜ ᱠᱟᱱ ᱱᱚᱣᱟ ᱵᱤᱞᱰᱤᱝ᱾ ᱟᱫᱚ ᱡᱷᱚᱛᱚ ᱞᱮᱠᱟᱱ ᱦᱚᱲᱟᱜ ᱫᱚᱨᱠᱟᱨ ᱡᱤᱱᱤᱥ ᱫᱚ ᱱᱚᱣᱟ ᱵᱟᱡᱟᱨ ᱨᱮ ᱧᱟᱢᱚᱜ ᱜᱮᱭᱟ᱾ ᱱᱚᱣᱟ ᱥᱚᱨᱚᱛ ᱫᱤᱥᱚᱢ ᱜᱷᱟᱹᱴᱤ ᱯᱟᱨᱚᱢ ᱦᱚᱸᱠᱚ ᱢᱮᱱ ᱜᱮᱭᱟ᱾ ᱢᱮᱱᱠᱷᱟᱱ ᱱᱚᱣᱟ ᱵᱩᱨᱩ ᱫᱷᱟᱨᱮ ᱜᱮ ᱨᱮᱦᱚᱸ ᱱᱚᱰᱮ ᱟᱹᱰᱤ ᱞᱮᱠᱟᱱᱟᱜ ᱥᱩᱵᱤᱫᱷᱟᱹ ᱢᱮᱱᱟᱜᱼᱟ ᱱᱚᱣᱟ ᱮᱨᱤᱭᱟ ᱨᱮ᱾ ᱟᱨ ᱱᱚᱣᱟ ᱫᱚ ᱠᱚᱯᱛᱤᱯᱚᱫᱟ ᱵᱞᱚᱠ ᱨᱮᱜᱮ ᱪᱟᱞᱟᱜᱼᱟ, ᱢᱮᱱᱠᱷᱟᱱ ᱠᱚᱯᱛᱤᱯᱚᱫᱟ ᱫᱚ ᱥᱚᱨᱚᱛ ᱠᱷᱚᱱ 18-19 ᱠᱤᱞᱳᱢᱤᱴᱟᱨ ᱦᱩᱭᱩᱜᱼᱟ ᱯᱟᱠᱷᱟᱯᱟᱠᱷᱤ᱾ ᱠᱤᱱᱛᱩ ᱱᱚᱰᱮ ᱚᱱᱮ ᱡᱟᱦᱟᱸ ᱵᱚᱱ ᱧᱮᱞ ᱠᱮᱜᱼᱟ ᱯᱟᱹᱪᱨᱤ ᱨᱮᱠᱚ ᱚᱞ ᱟᱠᱟᱫ ᱫᱚ ᱥᱚᱨᱚᱛ ᱵᱞᱚᱠ ᱟᱢᱨᱚᱫᱟ ᱵᱤ, ᱱᱩᱠᱩ ᱠᱚᱢᱤᱴᱤ ᱦᱚᱸ ᱴᱷᱤᱠ ᱜᱮᱠᱚ ᱞᱟᱹᱭᱮᱫᱼᱟ ᱠᱚ, ᱱᱚᱰᱮ ᱡᱷᱚᱛᱚᱱᱟᱜ ᱡᱤᱱᱤᱥ ᱜᱮ ᱢᱮᱱᱟᱜ ᱟᱹᱱᱤᱡ᱾ ᱱᱚᱰᱮ ᱜᱨᱟᱢ ᱯᱚᱧᱪᱟᱭᱮᱛ ᱢᱮᱱᱟᱜ ᱟᱹᱱᱤᱡ, ᱛᱷᱟᱱᱟ ᱢᱮᱱᱟᱜ ᱟᱹᱱᱤᱡ, ᱦᱟᱭ ᱥᱠᱩᱞ ᱢᱮᱱᱟᱜᱼᱟ, ME school ᱢᱮᱱᱟᱜ ᱟᱹᱱᱤᱡ, ᱥᱟᱥᱛᱷᱚ ᱠᱮᱱᱫᱨᱚ ᱢᱮᱱᱟᱜ ᱟᱹᱱᱤᱡ, ᱰᱟᱠᱛᱚᱨ ᱠᱷᱟᱱᱟ, ᱡᱷᱚᱛᱚ ᱠᱤᱪᱷᱩ ᱢᱮᱱᱟᱜ ᱟᱹᱱᱤᱡ᱾ ᱟᱨ ᱱᱚᱰᱮ ᱠᱷᱚᱱ ᱟᱠᱚ ᱠᱚᱯᱛᱤᱯᱚᱫᱟ ᱪᱟᱞᱟᱜ ᱞᱟᱹᱜᱤᱫ ᱛᱮ ᱟᱹᱰᱤ ᱛᱮᱫ ᱠᱚ ᱮᱴᱠᱮᱴᱚᱬᱮᱜ ᱠᱟᱱᱟ ᱠᱚ᱾ ᱚᱱᱟᱛᱮ ᱱᱚᱰᱮ ᱟᱠᱚ ᱵᱞᱚᱠ ᱢᱤᱫᱴᱟᱝ ᱵᱮᱱᱟᱣ ᱨᱮᱱᱟᱜ ᱠᱚ ᱫᱟᱹᱵᱤ ᱞᱟᱜ ᱛᱟᱦᱮᱸᱫ᱾ ᱟᱨ ᱱᱚᱣᱟ ᱥᱚᱨᱚᱛ ᱮᱨᱤᱭᱟ ᱫᱚ ᱟᱹᱰᱤ ᱢᱟᱨᱟᱝ ᱮᱨᱤᱭᱟ ᱠᱟᱱᱟ᱾ ᱟᱨ ᱠᱚᱯᱛᱤᱯᱟᱫᱟ ᱫᱚᱠᱚ ᱥᱟᱺᱜᱤᱧᱚᱜ ᱜᱮᱭᱟ ᱟᱨ ᱩᱱᱟᱹᱝ ᱥᱩᱵᱤᱫᱷᱟ ᱡᱷᱚᱛᱚ ᱦᱚᱲ ᱵᱟᱠᱚ ᱧᱟᱢ ᱫᱟᱲᱮᱭᱟᱜᱼᱟ ᱚᱸᱰᱮ ᱥᱮᱱᱚᱜ ᱞᱟᱹᱜᱤᱫ ᱛᱮ᱾ ᱚᱱᱟ ᱞᱟᱹᱜᱤᱫ ᱛᱮ ᱱᱚᱰᱮ ᱵᱞᱚᱠ ᱵᱮᱱᱟᱣ ᱦᱚᱸ ᱟᱹᱰᱤ ᱡᱚᱨᱩᱨᱤ ᱠᱟᱱ ᱜᱮᱭᱟ᱾ ᱟᱫᱚ ᱱᱚᱣᱟ ᱫᱚ ᱡᱷᱚᱛᱚ ᱦᱚᱲᱟᱜ ᱠᱟᱛᱷᱟ ᱠᱟᱱᱟ᱾ ᱟᱫᱚ ᱡᱟᱦᱟᱸ ᱤᱧ ᱱᱚᱰᱮᱧ ᱧᱮᱞ ᱠᱮᱜᱼᱟ, ᱚᱱᱟᱜᱤᱧ ᱞᱟᱹᱭ ᱠᱮᱜᱼᱟ᱾ ᱟᱨ ᱱᱚᱰᱮᱧ ᱧᱮᱞ ᱠᱮᱜᱼᱟ ᱟᱨᱦᱚᱸ ᱥᱤᱞᱯᱚ ᱛᱟᱞᱤᱢ ᱠᱮᱱᱫᱨᱚ ᱢᱮᱱᱫᱚ ITI ᱦᱚᱸ ᱢᱮᱱᱟᱜ ᱟᱹᱱᱤᱡ᱾ ᱠᱚᱞᱮᱡᱽ ᱦᱚᱸ ᱢᱮᱱᱟᱜ ᱟᱹᱱᱤᱡ᱾ ᱢᱮᱱᱠᱷᱟᱱ ᱵᱟᱹᱧ ᱵᱟᱲᱟᱭᱟ ᱛᱤᱱᱟᱹᱝ ᱯᱚᱯᱩᱞᱮᱥᱚᱱ ᱤᱫᱤ ᱠᱟᱛᱮᱫ ᱥᱮ ᱦᱚᱲ ᱥᱚᱝᱠᱷᱭᱟ ᱤᱫᱤ ᱠᱟᱛᱮᱫ ᱢᱤᱫᱴᱟᱝ ᱵᱞᱚᱠ ᱦᱩᱭ ᱫᱟᱲᱮᱭᱟᱜᱼᱟ᱾ ᱢᱮᱱᱠᱷᱟᱱ ᱡᱟᱦᱟᱸᱧ ᱧᱮᱞ ᱠᱮᱜᱼᱟ ᱱᱚᱰᱮ ᱡᱚᱛᱚ ᱡᱤᱱᱤᱥ ᱜᱮ ᱢᱮᱱᱟᱜ ᱟᱹᱱᱤᱡ, ᱡᱟᱦᱟᱸ ᱡᱟᱦᱟᱸ ᱫᱚᱨᱠᱟᱨᱚᱜᱼᱟ᱾ ᱛᱚ ᱚᱱᱟᱛᱤᱧ ᱞᱟᱹᱭ ᱠᱮᱜᱼᱟ, ᱟᱨ ᱵᱟᱹᱲᱤᱡ ᱟᱞᱚᱯᱮ ᱢᱚᱱᱮᱭᱟ, ᱡᱮᱦᱮᱛᱩ ᱤᱧᱟᱹᱜ ᱱᱚᱡᱚᱨ ᱨᱮ ᱚᱱᱟ ᱯᱟᱹᱪᱨᱤ ᱨᱮ ᱡᱟᱦᱟᱸ ᱚᱞ ᱞᱮᱱᱟ ᱚᱱᱟ ᱪᱮᱛᱟᱱ ᱨᱤᱧ ᱧᱮᱞ ᱠᱮᱜᱼᱟ ᱡᱮ ᱱᱚᱣᱟ ᱵᱞᱚᱠ ᱠᱚ ᱫᱟᱹᱵᱤᱭᱮᱜᱼᱟ ᱢᱮᱱᱛᱮ᱾ ᱚᱱᱟ ᱦᱚᱸ ᱵᱮᱥ ᱠᱟᱛᱷᱟ ᱜᱮ, ᱠᱷᱟᱨᱟᱯ ᱡᱤᱱᱤᱥ ᱫᱚ ᱵᱟᱝ ᱠᱟᱱᱟ᱾ ᱟᱨ ᱵᱟᱹᱠᱤ ᱫᱚ ᱱᱚᱣᱟ ᱮᱨᱤᱭᱟ ᱨᱮᱱ ᱦᱚᱲ ᱥᱮ ᱱᱚᱣᱟ ᱚᱧᱪᱚᱞ ᱨᱮᱱ ᱦᱚᱲᱟᱜ ᱢᱳᱴᱤᱵᱷᱮᱥᱚᱱ ᱥᱮ ᱟᱠᱚᱣᱟᱜ ᱢᱟᱭᱤᱱᱰᱥᱮᱴ ᱤᱫᱤ ᱠᱟᱛᱮ ᱦᱩᱭ ᱫᱟᱲᱮᱭᱟᱜᱼᱟ᱾ ᱛᱚ ᱢᱟ ᱛᱚᱵᱮ᱾ ᱟᱨ ᱱᱤᱛᱚᱜ ᱥᱚᱨᱚᱛ ᱨᱮ ᱠᱟᱹᱢᱤ ᱵᱟᱞᱮ ᱪᱟᱵᱟ ᱞᱟᱜᱼᱟ, ᱵᱟᱹᱭ ᱵᱟᱹᱭ ᱛᱮᱞᱮ ᱵᱮᱲᱟ ᱞᱮ ᱦᱟᱹᱥᱩᱨ ᱦᱚᱪᱚ ᱠᱮᱫᱮ ᱜᱮᱭᱟ, ᱞᱤᱰᱩᱨ ᱤᱫᱤᱭᱮᱱᱟᱭ ᱵᱩᱨᱩ ᱪᱮᱛᱟᱱ ᱨᱮ᱾ ᱟᱨ ᱱᱚᱝᱠᱟ ᱡᱳᱨᱮ ᱫᱟᱜᱮᱜᱼᱟ ᱱᱤᱛᱚᱜ ᱦᱩᱰᱩᱨ ᱵᱤᱡᱽᱞᱤ ᱟᱛᱮ, ᱪᱟᱸᱫᱚ ᱵᱚᱸᱜᱟᱭ ᱵᱟᱲᱟᱭᱟ ᱛᱤᱱᱨᱮ ᱛᱷᱤᱨᱟᱭ, ᱛᱚᱵᱮ ᱡᱮ ᱠᱤᱱᱟ ᱚᱲᱟᱜ ᱞᱮ ᱪᱟᱞᱟᱜᱼᱟ᱾ ᱩᱱᱟᱹᱜ ᱡᱳᱨᱮ ᱫᱟᱜᱮᱜᱼᱟ, ᱧᱮᱞ ᱯᱮ, ᱫᱟᱭᱟ ᱜᱮᱢ ᱵᱩᱡᱷᱟᱹᱣᱟ᱾ ᱱᱤᱛᱚᱜ ᱫᱚᱞᱮ ᱨᱩᱣᱟᱹᱲᱮᱱᱟ᱾ ᱢᱟᱨᱟᱝ ᱵᱩᱨᱩ ᱜᱮ ᱞᱟᱜᱟ ᱨᱩᱣᱟᱹᱲ ᱠᱮᱫ ᱞᱮᱭᱟ, ᱟᱞᱚᱯᱮ ᱪᱟᱞᱟᱜᱼᱟ᱾ ᱟᱹᱰᱤ ᱢᱟᱨᱟᱝ ᱢᱟᱨᱟᱝ ᱞᱟᱹᱴᱩ ᱞᱟᱹᱴᱩ ᱡᱟᱹᱲᱤ ᱠᱮᱫ ᱫᱚ, ᱵᱤᱞᱤᱱ ᱵᱤᱞᱤᱱ ᱵᱤᱡᱽᱞᱤ᱾ ᱟᱨ ᱚᱠᱟᱨᱮᱢ ᱪᱟᱞᱟᱜᱼᱟ? ᱟᱨ ᱱᱤᱛᱚᱜ ᱜᱟᱹᱰᱤ ᱪᱟᱹᱞᱩ ᱛᱮ ᱱᱚᱝᱠᱟ ᱨᱟᱵᱟᱝ ᱵᱩᱡᱷᱟᱹᱜ ᱠᱟᱱᱟ, ᱟᱞᱚᱢ ᱞᱟᱹᱭᱟ᱾ ᱟᱨ ᱪᱟᱵᱟᱭᱮᱱᱟᱞᱮ, ᱱᱤᱛᱚᱜ ᱫᱚ ᱨᱩᱣᱟᱹᱲ ᱜᱮ ᱟᱫᱚ᱾ ᱱᱤᱛᱚᱜ ᱟᱞᱮ ᱱᱚᱪᱷᱤᱢᱯᱩᱨ ᱦᱟᱴ ᱞᱮ ᱥᱮᱴᱮᱨᱮᱱᱟ, ᱢᱟᱪᱷᱚᱠᱟᱸᱫᱽᱲᱟ ᱥᱩᱨ᱾ ᱥᱚᱝᱨᱚᱠᱷᱚ ᱠᱟᱛᱮ ᱞᱮ ᱦᱮᱡ ᱮᱱᱟ᱾ ᱟᱨ ᱦᱟᱴ ᱱᱚᱛᱮ ᱤᱧᱟᱹᱜ ᱛᱟᱭᱚᱢ ᱥᱮᱫ ᱨᱮ ᱢᱮᱱᱟᱜᱼᱟ ᱟᱹᱱᱤᱡ᱾ ᱱᱚᱰᱮ ᱪᱮᱫ ᱠᱚ ᱧᱟᱢᱚᱜ ᱠᱟᱱᱟ, ᱵᱟᱨ ᱜᱟᱱᱰᱟ ᱜᱟᱱ ᱡᱚᱢ ᱛᱚᱨᱟ ᱦᱩᱭᱩᱜᱼᱟ᱾ ᱥᱮ ᱟᱢ ᱪᱮᱫ ᱮᱢ ᱞᱟᱹᱭᱮᱜᱼᱟ? ᱦᱳᱭ, ᱦᱳᱭ, ᱦᱳᱭ᱾ ᱦᱮᱸ? ᱵᱷᱚᱱᱡᱟ, ᱦᱳᱭ, ᱦᱮᱸ, ᱚᱱᱟ ᱥᱟᱹᱨᱤ ᱠᱟᱛᱷᱟ ᱜᱮ᱾ ᱱᱚᱰᱮ ᱟᱹᱰᱤ ᱢᱟᱨᱟᱝ ᱦᱟᱹᱠᱩ, ᱥᱟᱯᱚ ᱦᱟᱹᱠᱩ, ᱵᱤᱞᱟᱹᱛᱤ ᱨᱚᱦᱤ, ᱟᱨ ᱱᱚᱰᱮ ᱢᱮᱰᱷᱚ ᱦᱟᱹᱠᱩ, ᱵᱟᱯ ᱨᱮ, ᱯᱮᱭᱟᱨᱟ 8 ᱠᱤᱞᱳ ᱠᱚ ᱦᱩᱭᱩᱜ ᱠᱟᱱᱟ, 200 ᱴᱟᱠᱟ ᱠᱤᱞᱳ᱾ ᱛᱟᱯᱚᱨᱮ ᱱᱤᱛᱚᱜ ᱫᱚ ᱱᱚᱣᱟ ᱞᱮ ᱟᱭᱴᱮᱢ ᱡᱚᱜᱮᱜᱼᱟ, ᱟᱨ ᱞᱮ ᱡᱚᱢᱟ᱾ ᱢᱟ ᱟᱯᱮ ᱦᱚᱸ ᱱᱚᱣᱟ ᱧᱮᱞᱛᱮ ᱟᱞᱚᱯᱮ ᱟᱥᱚᱜᱼᱟ᱾ ᱥᱤᱢ ᱵᱩᱥᱟᱹᱜ ᱞᱟᱹᱜᱤᱫ ᱡᱷᱟᱯᱚ᱾ ᱱᱚᱰᱮ ᱫᱚ ᱠᱷᱩᱪᱨᱟᱹ ᱦᱟᱹᱠᱩ, ᱜᱟᱰᱟ ᱨᱮᱱ, ᱰᱮᱢ ᱫᱷᱟᱨᱮ᱾ ᱟᱨ ᱱᱚᱰᱮ ᱫᱚ ᱰᱮᱢ ᱨᱮᱱ ᱦᱟᱹᱠᱩ ᱜᱮ ᱡᱷᱚᱛᱚ, ᱠᱷᱩᱪᱨᱟᱹ ᱦᱟᱹᱠᱩ ᱡᱷᱚᱛᱚ ᱞᱮᱠᱟᱱ ᱠᱚ, ᱡᱟᱦᱟᱸ ᱵᱟᱹᱫᱽ ᱠᱚᱨᱮ ᱠᱚ ᱧᱟᱢᱚᱜᱼᱟ᱾ ᱯᱩᱭ ᱟᱲᱟᱜ ᱠᱤᱞᱳ 20 ᱴᱟᱠᱟ, ᱟᱹᱰᱤ ᱞᱮᱠᱟᱱ ᱟᱲᱟᱜ ᱥᱟᱠᱟᱢ ᱢᱮᱱᱟᱜᱼᱟ ᱟᱹᱱᱤᱡ᱾ ᱟᱨ ᱱᱚᱰᱮ ᱫᱚ ᱢᱟᱴᱷᱟ ᱟᱲᱟᱜ, ᱵᱷᱟᱜᱽ 10 ᱴᱟᱠᱟ, ᱪᱟᱛᱚᱢ ᱟᱲᱟᱜ, ᱜᱟᱹᱨᱩᱱᱰᱤ ᱟᱲᱟᱜ, ᱯᱤᱛᱟᱹᱜᱷᱤᱱᱤ ᱟᱲᱟᱜ, ᱠᱩᱸᱫᱽᱨᱤ 60 ᱴᱟᱠᱟ ᱠᱤᱞᱳ, ᱯᱤᱛᱟᱹᱜᱷᱤᱱᱤ ᱵᱤᱸᱰᱟᱹ ᱞᱮ ᱫᱟᱬᱟ ᱵᱟᱲᱟ ᱠᱮᱜᱼᱟ ᱟᱨ ᱧᱮᱞ ᱵᱟᱲᱟ ᱦᱚᱪᱚ ᱠᱮᱫ ᱯᱮᱭᱟᱹᱧ᱾ ᱱᱤᱛᱚᱜ ᱫᱚᱞᱮ ᱚᱰᱚᱠᱚᱜᱼᱟ ᱟᱨ ᱤᱱᱟᱹᱜᱮ ᱫᱟᱬᱟ ᱦᱩᱭᱩᱜᱼᱟ᱾ ᱟᱹᱭᱩᱵ ᱮᱱᱟ, ᱱᱤᱛᱚᱜ ᱫᱚ ᱚᱲᱟᱜ ᱨᱩᱣᱟᱹᱲ ᱦᱩᱭᱩᱜᱼᱟ᱾ ᱛᱮᱦᱮᱧ ᱫᱚ ᱥᱮᱛᱟᱜ ᱠᱷᱚᱱ ᱯᱩᱨᱟᱹ ᱟᱹᱭᱩᱵ ᱩᱛᱟᱹᱨ ᱦᱩᱭᱱᱟ, ᱥᱮᱛᱟᱜ ᱠᱷᱚᱱ ᱟᱹᱭᱩᱵ ᱩᱛᱟᱹᱨ ᱠᱮᱜᱼᱟ ᱞᱮ᱾ ᱵᱷᱤᱰᱤᱭᱳ ᱧᱮᱞ ᱠᱷᱟᱹᱛᱤᱨ ᱟᱯᱮ ᱥᱟᱱᱟᱢ ᱠᱚᱜᱮ ᱢᱩᱪᱟᱹᱫ ᱨᱮ ᱟᱹᱰᱤ ᱟᱹᱰᱤ ᱟᱭᱢᱟ ᱥᱟᱨᱦᱟᱣ, thank you. ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱯᱮ ᱠᱩᱥᱤᱭᱟᱠᱟᱫ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱢᱟ ᱛᱚᱵᱮ ᱡᱚᱦᱟᱨ᱾